ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱯᱮᱭᱟ, ᱤᱧ ᱫᱟᱢᱟᱥᱠᱟᱥ ᱥᱤᱨᱤᱭᱟ ᱵᱟᱹᱧ ᱴᱨᱟᱵᱷᱮᱞ ᱫᱟᱲᱮᱭᱟᱜ ᱠᱟᱱᱟ᱾ ᱮᱭᱟᱨᱞᱟᱭᱤᱱ ᱵᱟᱞᱟ ᱠᱚ ᱢᱟᱱᱟ ᱠᱮᱫ᱾ ᱤᱧ ᱴᱷᱮᱱ ᱵᱟᱨᱭᱟ ᱵᱟᱨᱭᱟ ᱤᱱᱰᱤᱭᱟᱱ ᱯᱟᱥᱯᱳᱨᱴ ᱢᱮᱱᱟᱜᱼᱟ, ᱮᱱᱛᱮ ᱨᱮᱦᱚᱸ ᱢᱤᱫ ᱫᱷᱟᱣ ᱢᱤᱫ ᱫᱷᱟᱣ ᱱᱚᱝᱠᱟᱱ ᱠᱟᱱᱴᱨᱤ ᱨᱮ ᱤᱧ ᱤᱡᱽᱡᱚᱛ ᱵᱟᱹᱧ ᱧᱟᱢᱟ, ᱭᱟ ᱤᱱᱰᱤᱭᱟᱱ ᱯᱟᱥᱯᱳᱨᱴ ᱨᱮ ᱤᱡᱽᱡᱚᱛ ᱵᱟᱠᱚ ᱮᱢᱚᱜᱼᱟ᱾ ᱵᱟᱴ ᱟᱯᱮ ᱠᱚᱣᱟᱜ ᱫᱟᱭᱟ ᱫᱩᱞᱟᱹᱲ ᱠᱷᱟᱹᱛᱤᱨ ᱛᱮ ᱤᱧ ᱛᱮᱦᱮᱧ ᱢᱤᱫᱴᱟᱝ ᱟᱹᱰᱤ ᱢᱟᱨᱟᱝ ᱯᱨᱚᱵᱞᱮᱢ ᱠᱷᱚᱱᱤᱧ ᱵᱟᱧᱪᱟᱣ ᱟᱠᱟᱱᱟ᱾ ᱤᱧᱟᱹᱜ ᱞᱟᱭᱤᱯᱷ ᱨᱮ ᱡᱚᱛᱚ ᱠᱷᱚᱱ ᱢᱟᱲᱟᱝ ᱨᱮ ᱛᱮᱦᱮᱧ ᱮᱭᱟᱨᱯᱳᱨᱴ ᱤᱧ ᱚᱰᱚᱠ ᱟᱠᱟᱱᱟ 4 ᱜᱷᱚᱱᱴᱟ ᱞᱟᱦᱟᱨᱮ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ, ᱟᱵᱚ ᱵᱚᱱ ᱥᱮᱱᱚᱜ ᱠᱟᱱᱟ ᱫᱟᱢᱟᱥᱠᱟᱥ, ᱫᱩᱵᱟᱭ ᱠᱷᱚᱱ Damascus, capital city of Syria. ᱟᱨ ᱥᱤᱨᱤᱭᱟ ᱯᱟᱞᱮᱫ ᱯᱩᱭᱞᱩ ᱥᱟᱱᱛᱟᱲ ᱠᱟᱹᱱᱟᱹᱧ ᱡᱟᱦᱟᱸᱭ ᱫᱚ ᱥᱮᱱᱚᱜ ᱠᱟᱱᱟ, ᱵᱤᱠᱚᱡᱽ ᱥᱤᱨᱤᱭᱟ ᱨᱮ ᱡᱟᱦᱟᱸ ᱯᱨᱚᱵᱞᱮᱢ ᱢᱟ ᱢᱮᱱᱟᱜ ᱜᱮᱭᱟ, ᱚᱸᱰᱮ ᱥᱮᱱᱥᱮᱱ ᱞᱟᱜᱟᱣ ᱠᱟᱱᱟ, ᱚᱸᱰᱮ ᱟᱹᱰᱤᱜᱟᱱ ᱯᱨᱚᱵᱞᱮᱢ ᱥᱮᱱᱚᱜ ᱠᱟᱱᱟ, ᱣᱟᱨ ᱥᱮᱱᱚᱜ ᱠᱟᱱ ᱛᱟᱦᱮᱸᱫ᱾ ᱛᱚ ᱚᱱᱟ ᱠᱷᱟᱹᱛᱤᱨ ᱚᱸᱰᱮ ᱴᱨᱟᱵᱷᱮᱞᱤᱝ, ᱱᱚᱨᱢᱟᱞ ᱴᱨᱟᱵᱷᱮᱞᱟᱨ ᱦᱚᱸ ᱟᱹᱰᱤ ᱠᱚᱢ ᱜᱮᱠᱚ ᱥᱮᱱ ᱟᱠᱟᱱᱟ᱾ ᱛᱚ ᱚᱱᱟ ᱠᱷᱟᱹᱛᱤᱨ ᱤᱧ ᱯᱟᱞᱮᱫ ᱯᱩᱭᱞᱩ ᱥᱟᱱᱛᱟᱲ ᱠᱟᱹᱱᱟᱹᱧ ᱡᱟᱦᱟᱸᱭ ᱫᱚ ᱚᱸᱰᱮ ᱥᱮᱱᱚᱜ ᱠᱟᱱᱟᱭ᱾ ᱟᱨ ᱚᱸᱰᱮ ᱥᱮᱱ ᱠᱟᱛᱮ ᱦᱟᱸᱜ ᱵᱚᱱ ᱧᱮᱞᱟ, ᱵᱟᱴ ᱚᱱᱟ ᱠᱷᱟᱹᱛᱤᱨ ᱜᱮ ᱢᱟᱲᱟᱝ ᱨᱤᱧ ᱚᱰᱚᱠ ᱟᱠᱟᱱᱟ ᱠᱤ ᱤᱧ ᱴᱷᱮᱱ ᱵᱷᱤᱡᱟ ᱵᱟᱹᱱᱩᱜ ᱟᱹᱱᱤᱡ, ᱤᱧ ᱴᱷᱮᱱ ᱨᱤᱴᱟᱨᱱ ᱯᱷᱞᱟᱭᱤᱴ ᱴᱤᱠᱤᱴ ᱵᱟᱹᱱᱩᱜ ᱟᱹᱱᱤᱡ, ᱤᱧ ᱴᱷᱮᱱ ᱠᱷᱟᱹᱞᱤ ᱥᱮᱱᱚᱜ ᱵᱟᱠᱷᱨᱟ ᱯᱷᱞᱟᱭᱤᱴ ᱴᱤᱠᱤᱴ ᱢᱮᱱᱟᱜᱼᱟ ᱟᱨ ᱤᱧ ᱴᱷᱮᱱ ᱯᱟᱥᱯᱳᱨᱴ ᱢᱮᱱᱟᱜᱼᱟ᱾ ᱟᱨ ᱚᱱᱟ ᱪᱷᱟᱹᱲᱤ ᱠᱟᱛᱮ ᱦᱳᱴᱮᱞ ᱵᱩᱠᱤᱝ ᱵᱟᱹᱱᱩᱜ ᱟᱹᱱᱤᱡ, ᱜᱟᱭᱤᱰ ᱵᱟᱠᱷᱨᱟ ᱦᱚᱸ ᱪᱮᱫ ᱦᱚᱸ ᱚᱠᱚᱭ ᱦᱚᱸ ᱜᱟᱭᱤᱰ ᱵᱟᱹᱧ ᱦᱟᱛᱟᱣ ᱟᱠᱟᱫ ᱠᱚᱣᱟ ᱥᱤᱨᱤᱭᱟ ᱨᱮ, ᱚᱠᱚᱭ ᱦᱚᱸ ᱪᱤᱱᱦᱟᱹᱣ ᱦᱚᱸ ᱵᱟᱹᱧ ᱪᱤᱱᱦᱟᱹᱣ ᱟᱠᱟᱫ ᱠᱚᱣᱟ᱾ ᱵᱟᱴ ᱛᱚᱛᱷᱟᱯᱤ ᱤᱧ ᱚᱰᱚᱠ ᱟᱠᱟᱱᱟ᱾ ᱛᱚ ᱴᱨᱟᱭ ᱟᱹᱧ ᱠᱤ ᱟᱵᱚ ᱥᱤᱨᱤᱭᱟ ᱵᱚᱱ ᱛᱮᱦᱮᱧ ᱵᱚᱱ ᱥᱮᱴᱮᱨᱚᱜ ᱢᱟ, ᱟᱨ ᱫᱷᱚᱨᱚ ᱡᱟᱦᱟᱱᱟᱜ ᱯᱨᱚᱵᱞᱮᱢᱚᱜ ᱠᱟᱱᱟ, ᱛᱚ ᱢᱟᱲᱟᱝ ᱨᱤᱧ ᱚᱰᱚᱠ ᱟᱠᱟᱱᱟ, ᱚᱱᱟ ᱥᱚᱞᱵᱷ ᱫᱟᱲᱮᱭᱟᱜ ᱢᱮ ᱮᱭᱟᱨᱯᱳᱨᱴ ᱨᱮ᱾ ᱪᱮᱫᱟᱜ ᱥᱮ ᱧᱤᱫᱟᱹ 2 ᱵᱟᱡᱮ, ᱥᱮᱛᱟᱜ 6 ᱵᱟᱡᱮ ᱛᱤᱧ ᱯᱷᱞᱟᱭᱤᱴ ᱢᱮᱱᱟᱜᱼᱟ, 9 ᱵᱟᱡᱮ ᱫᱟᱢᱟᱥᱠᱟᱥ ᱨᱮᱱᱟᱜ ᱥᱮᱴᱮᱨᱟ᱾ ᱟᱨ ᱛᱚ 4 ᱜᱷᱚᱱᱴᱟ ᱛᱤᱨᱤᱧ ᱫᱚᱦᱚᱭᱮᱫᱼᱟ, ᱛᱟᱠᱤ ᱚᱸᱰᱮ ᱮᱭᱟᱨᱯᱳᱨᱴ ᱨᱮ ᱡᱟᱦᱟᱱᱟᱜ ᱯᱨᱚᱵᱞᱮᱢ ᱦᱩᱭᱩᱜ ᱠᱷᱟᱱ ᱨᱚᱯᱚᱲ ᱵᱟᱲᱟ ᱠᱟᱛᱮᱧ ᱦᱮᱱᱰᱮᱞ ᱫᱟᱲᱮᱭᱟᱜ ᱢᱟ᱾ ᱟᱨ ᱤᱱᱰᱤᱭᱟ ᱨᱮᱢᱟ ᱵᱟᱹᱱᱩᱜ ᱤᱧᱟ ᱡᱮ ᱡᱟᱦᱟᱸᱭ ᱥᱟᱞᱟᱜ ᱤᱧ ᱨᱚᱯᱚᱲ ᱫᱟᱲᱮᱭᱟᱜᱼᱟ, UAE ᱠᱟᱱᱟ, ᱱᱚᱣᱟ ᱫᱚ ᱫᱩᱵᱟᱭ ᱠᱟᱱᱟ, ᱱᱚᱸᱰᱮ ᱫᱚ ᱟᱹᱰᱤ ᱥᱴᱨᱤᱠᱴ ᱨᱩᱞ ᱛᱟᱦᱮᱸ ᱠᱚᱜᱼᱟ᱾ ᱥᱳ ᱚᱱᱟ ᱠᱷᱟᱹᱛᱤᱨ ᱢᱟᱲᱟᱝ ᱨᱤᱧ ᱚᱰᱚᱠ ᱠᱟᱱᱟ ᱠᱤ ᱡᱟᱦᱟᱱᱟᱜ ᱯᱨᱚᱵᱞᱮᱢ ᱦᱩᱭᱩᱜ ᱠᱷᱟᱱ ᱤᱧ ᱥᱟᱢᱵᱲᱟᱣ ᱫᱟᱲᱮᱭᱟᱜ ᱢᱟ᱾ ᱛᱚ ᱫᱮᱞᱟ ᱱᱤᱛᱚᱝ ᱟᱵᱚ ᱵᱚᱱ ᱴᱮᱠᱥᱤ ᱵᱚᱱ ᱥᱟᱵᱟ ᱟᱨ ᱥᱮᱱᱚᱜ ᱟᱵᱚᱱ ᱮᱭᱟᱨᱯᱳᱨᱴ ᱛᱮ᱾ ᱥᱮᱱ ᱠᱟᱛᱮ ᱪᱮᱠ ᱤᱱ ᱟᱵᱚᱱ, ᱟᱹᱰᱤᱜᱟᱱ ᱠᱚᱥᱪᱮᱱ ᱮᱱᱥᱟᱨ ᱟᱨ ᱤᱝᱞᱤᱥ ᱛᱮ ᱨᱚᱯᱚᱲ ᱦᱩᱭᱩᱜᱼᱟ ᱱᱟᱦᱟᱜ, ᱡᱟᱦᱟᱸ ᱫᱚ ᱤᱧ ᱵᱟᱹᱧ ᱵᱟᱲᱟᱭᱟ᱾ ᱛᱚ ᱫᱮᱞᱟ ᱵᱚᱱ, ᱛᱚ ᱟᱯᱮ ᱥᱤᱨᱤᱭᱟ ᱨᱮᱭᱟᱜ ᱥᱤᱨᱤᱡᱽ ᱛᱟᱺᱜᱤ ᱨᱮ ᱛᱟᱦᱮᱱ ᱯᱮ, ᱪᱮᱫᱟᱜ ᱥᱮ ᱥᱤᱨᱤᱭᱟ ᱫᱚ ᱠᱟᱱᱴᱨᱤ ᱵᱟᱨᱮᱛᱮ ᱟᱯᱮᱧ ᱞᱟᱹᱭ ᱟᱯᱮᱭᱟ, ᱵᱟᱲᱟᱭ ᱦᱚᱪᱚ ᱟᱯᱮᱭᱟᱹᱧ᱾ ᱟᱨ ᱟᱭᱢᱟ ᱰᱷᱮᱨ ᱡᱤᱱᱤᱥ ᱥᱮᱭᱟᱨ ᱨᱮᱭᱟᱜ ᱢᱮᱱᱟᱜᱼᱟ ᱱᱟᱦᱟᱜ᱾ ᱟᱨ ᱮᱡᱩᱠᱮᱥᱚᱱ ᱯᱟᱨᱯᱟᱥ ᱛᱮᱦᱚᱸ ᱱᱚᱣᱟ ᱵᱷᱤᱰᱤᱭᱳ ᱠᱚᱯᱮ ᱤᱭᱩᱡᱽ ᱫᱟᱲᱮᱭᱟᱜᱼᱟ ᱛᱮᱦᱮᱧ ᱯᱚᱨᱮ ᱠᱷᱚᱱ ᱡᱟᱦᱟᱸ ᱛᱤᱱᱟᱹᱜ ᱮᱯᱤᱥᱳᱰ ᱦᱤᱡᱩᱜᱼᱟ᱾ ᱛᱚ ᱚᱱᱟᱜᱮ ᱫᱮᱞᱟ ᱵᱚᱱ ᱥᱮᱱ ᱞᱮᱱ ᱜᱮᱵᱚᱱ᱾ ᱵᱚᱭᱦᱟ, ᱤᱧ ᱦᱮᱡ ᱠᱟᱛᱮ ᱴᱟᱨᱢᱤᱱᱟᱞ 2 ᱫᱩᱵᱟᱭ ᱨᱮᱭᱟᱜ ᱡᱟᱦᱟᱸ ᱮᱭᱟᱨᱯᱳᱨᱴ ᱢᱮᱱᱟᱜᱼᱟ, ᱚᱸᱰᱮᱧ ᱦᱮᱡ ᱟᱠᱟᱱᱟ᱾ ᱴᱟᱨᱢᱤᱱᱟᱞ 1 ᱫᱚ ᱟᱹᱰᱤ ᱢᱟᱨᱟᱝ ᱜᱮᱭᱟ, ᱟᱵᱩᱫᱷᱟᱵᱤ ᱮᱭᱟᱨᱯᱳᱨᱴ ᱦᱚᱸ ᱟᱹᱰᱤ ᱢᱟᱨᱟᱝ ᱜᱮᱭᱟ, ᱢᱮᱱᱠᱷᱟᱱ ᱱᱚᱣᱟ ᱫᱚ ᱠᱟᱹᱴᱤᱡ ᱦᱩᱰᱤᱧ ᱜᱮᱭᱟ᱾ ᱱᱚᱣᱟ ᱫᱚ ᱥᱮᱠᱮᱱᱰ ᱴᱟᱭᱤᱢ ᱭᱟ ᱯᱷᱟᱥᱴ ᱴᱟᱭᱤᱢ ᱤᱧ ᱦᱤᱡᱩᱜ ᱠᱟᱱᱟ, ᱵᱟᱹᱧ ᱩᱭᱦᱟᱹᱨᱟ, ᱢᱟᱲᱟᱝ ᱤᱧ ᱦᱮᱡ ᱟᱠᱟᱱ ᱞᱮᱠᱟᱧ ᱩᱭᱦᱟᱹᱨᱮᱜᱼᱟ᱾ ᱟᱨ ᱚᱸᱰᱮ ᱠᱷᱚᱱ ᱫᱚ ᱯᱟᱞᱮᱫ ᱠᱷᱟᱹᱞᱤ ᱯᱷᱞᱟᱭ ᱫᱩᱵᱟᱭ ᱭᱟ ᱮᱢᱨᱮᱴᱥ ᱵᱟᱨᱭᱟ ᱯᱮᱭᱟ ᱮᱭᱟᱨᱞᱟᱭᱤᱱ ᱜᱮ ᱥᱮᱱᱚᱜ ᱠᱟᱱᱟ᱾ ᱛᱚ ᱵᱷᱤᱛᱤᱨ ᱛᱮᱵᱚᱱ ᱥᱮᱱ ᱞᱮᱱ ᱜᱮ᱾ ᱟᱨ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱮᱭᱟᱨᱯᱳᱨᱴ ᱦᱚᱸ ᱫᱩᱵᱟᱭ ᱨᱮᱜᱮ ᱱᱟᱦᱟᱜ ᱵᱮᱱᱟᱜ ᱠᱟᱱᱟ᱾ ᱯᱟᱸᱪᱴᱟ ᱠᱤ ᱪᱷᱚᱭᱴᱤ ᱨᱟᱱᱣᱮ ᱥᱟᱞᱟᱜ ᱛᱮ ᱠᱤ ᱛᱤᱱᱟᱹᱜ ᱴᱤ ᱨᱟᱱᱣᱮ, ᱢᱟᱱᱮ ᱯᱩᱨᱟᱹ, ᱢᱟᱱᱮ ᱵᱤᱥᱥᱚ ᱨᱮᱭᱟᱜ ᱯᱩᱨᱟᱹ ᱣᱟᱨᱞᱰ ᱨᱮᱭᱟᱜ ᱞᱟᱨᱡᱮᱥᱴ ᱭᱟ ᱵᱤᱜᱮᱥᱴ ᱮᱭᱟᱨᱯᱳᱨᱴ ᱦᱚᱸ ᱱᱚᱰᱮ ᱜᱮ ᱱᱟᱦᱟᱜ ᱵᱮᱱᱟᱜᱼᱟ ᱱᱟᱦᱟᱜ᱾ ᱛᱚ ᱛᱟᱺᱜᱤ ᱨᱮ ᱢᱤᱱᱟᱹᱧᱟ ᱛᱤᱥ ᱵᱮᱱᱟᱜ ᱠᱟᱱᱟ, ᱚᱸᱰᱮ ᱤᱧ ᱦᱚᱸᱧ ᱦᱤᱡᱩᱜᱼᱟ ᱚᱱᱟ ᱮᱭᱟᱨᱯᱳᱨᱴ ᱛᱮ᱾ ᱡᱟᱦᱟᱸᱧ ᱞᱟᱹᱭᱮᱫ ᱛᱟᱦᱮᱸᱫ ᱚᱱᱟᱜᱮ ᱥᱟᱹᱨᱤᱭᱮᱱᱟ᱾ ᱮᱠᱪᱩᱭᱮᱞᱤ ᱱᱚᱰᱮ ᱫᱚ ᱠᱷᱟᱹᱞᱤ ᱯᱷᱞᱟᱭ ᱫᱩᱵᱟᱭ ᱨᱮᱭᱟᱜ ᱯᱷᱞᱟᱭᱤᱴ ᱜᱮ ᱱᱚᱰᱮ ᱠᱷᱚᱱ ᱫᱚ ᱥᱮᱱᱚᱜ ᱠᱟᱱᱟ᱾ ᱪᱮᱠ ᱤᱱ ᱵᱟᱠᱷᱨᱟ ᱱᱟᱦᱟᱜ ᱤᱧ ᱥᱮᱱᱚᱜ ᱠᱟᱱᱟ᱾ ᱟᱨ ᱪᱮᱠ ᱤᱱ ᱠᱟᱣᱩᱱᱴᱟᱨ ᱨᱮ ᱟᱹᱰᱤ ᱞᱟᱢᱵᱟ ᱞᱟᱭᱤᱱ ᱞᱟᱜᱟᱣ ᱟᱠᱟᱱᱟ ᱟᱨ ᱴᱨᱚᱞᱤ ᱰᱷᱟᱠᱟ ᱰᱷᱟᱠᱟ ᱛᱮᱧ ᱤᱫᱤᱭᱮᱫᱼᱟ᱾ ᱟᱨ ᱜᱚᱴᱟ ᱯᱟᱲᱟ ᱜᱮ ᱱᱚᱰᱮ ᱯᱷᱞᱟᱭ ᱫᱩᱵᱟᱭ, ᱯᱷᱞᱟᱭ ᱫᱩᱵᱟᱭ ᱚᱞ ᱟᱠᱟᱱᱟ᱾ ᱟᱨ ᱤᱧ ᱢᱤᱫᱴᱟᱝ ᱠᱚᱥᱪᱮᱱ ᱢᱮᱱᱟᱜᱼᱟ, ᱚᱠᱚᱭ ᱠᱚ ᱯᱷᱞᱟᱭᱤᱴ ᱛᱮᱯᱮ ᱴᱨᱟᱵᱷᱮᱞ ᱟᱠᱟᱫ, ᱱᱚᱣᱟ ᱴᱨᱚᱞᱤ ᱯᱮ ᱤᱭᱩᱡᱽ ᱟᱠᱟᱫ, ᱱᱚᱣᱟ ᱨᱮ ᱟᱹᱰᱤ ᱫᱷᱟᱣ ᱱᱚᱝᱠᱟ ᱠᱟᱹᱴᱩᱵ ᱨᱮ ᱠᱚᱨᱮᱱᱴ ᱮ ᱡᱚᱢᱟ, ᱠᱚᱨᱮᱱᱴ ᱛᱤᱧ ᱞᱟᱜᱟᱣᱟ, ᱛᱚ ᱡᱷᱟᱴᱠᱟ ᱞᱟᱜᱟᱣᱟ, ᱡᱟᱦᱟᱸ ᱞᱮᱠᱟ ᱛᱟᱞᱟ ᱛᱟᱞᱟ ᱨᱮ ᱠᱚᱨᱮᱱᱴ ᱵᱚᱱ ᱯᱷᱤᱞᱟ ᱥᱮ, ᱡᱟᱦᱟᱸ ᱠᱚᱨᱮ ᱵᱟᱡᱟᱜ ᱠᱷᱟᱱ ᱫᱚᱢ ᱚᱱᱠᱟ᱾ ᱛᱚ ᱟᱯᱮ ᱛᱤᱥ ᱠᱚ ᱚᱱᱟ ᱠᱚ ᱯᱷᱤᱞ ᱟᱠᱟᱫᱼᱟ ᱥᱮ ᱤᱧ ᱜᱮ ᱚᱱᱠᱟᱧ ᱵᱩᱡᱷᱟᱹᱣᱮᱫᱼᱟ? ᱛᱚ ᱱᱤᱦᱟᱹᱛ ᱠᱚᱢᱮᱱᱴ ᱟᱹᱧ ᱯᱮ ᱱᱟᱦᱟᱜ, ᱡᱩᱫᱤ ᱡᱟᱦᱟᱸᱭ ᱠᱚ ᱯᱷᱞᱟᱭᱤᱴ ᱛᱮᱯᱮ ᱥᱮᱱ ᱟᱠᱟᱱᱟ, ᱱᱚᱣᱟ ᱴᱨᱚᱞᱤ ᱯᱮ ᱤᱭᱩᱡᱽ ᱟᱠᱟᱫᱼᱟ᱾ ᱱᱚᱣᱟ ᱴᱤᱠᱤᱴ ᱠᱮᱱᱥᱮᱞ ᱯᱟᱲᱟᱣᱟᱹᱧ ᱠᱟᱱᱟ ᱱᱤᱛᱚᱝ᱾ ᱮᱠᱪᱩᱭᱮᱞᱤ 550 ᱫᱤᱨᱟᱢ ᱨᱮᱭᱟᱜ ᱴᱤᱠᱤᱴ ᱛᱟᱦᱮᱸ ᱞᱮᱱᱟ ᱟᱨ 100 ᱫᱤᱨᱟᱢ ᱜᱮ ᱨᱤᱴᱟᱨᱱ ᱤᱧ ᱧᱟᱢᱮᱫᱼᱟ, 130 ᱫᱤᱨᱟᱢ᱾ ᱵᱚᱭᱦᱟ, ᱟᱹᱰᱤ ᱫᱩᱠ ᱥᱟᱶᱛᱮᱧ ᱵᱟᱲᱟᱭ ᱦᱚᱪᱚᱭᱮᱫ ᱯᱮᱭᱟ, ᱤᱧ ᱫᱟᱢᱟᱥᱠᱟᱥ ᱥᱤᱨᱤᱭᱟ ᱵᱟᱹᱧ ᱴᱨᱟᱵᱷᱮᱞ ᱫᱟᱲᱮᱭᱟᱜ ᱠᱟᱱᱟ᱾ ᱮᱭᱟᱨᱞᱟᱭᱤᱱ ᱵᱟᱞᱟ ᱠᱚ ᱢᱟᱱᱟ ᱠᱮᱜᱼᱟ, ᱵᱤᱠᱚᱡᱽ ᱩᱱᱠᱩ ᱠᱚ ᱞᱟᱹᱭᱮᱫᱼᱟ ᱠᱤ ᱟᱞᱮᱭᱟᱜ ᱥᱤᱥᱴᱮᱢ ᱨᱮ ᱫᱮᱠᱷᱟᱭᱟ ᱢᱟᱥᱴ ᱵᱤ ᱵᱷᱤᱡᱟ ᱞᱟᱜᱟᱜᱼᱟ ᱤᱱᱰᱤᱭᱟᱱ ᱯᱟᱥᱯᱳᱨᱴ ᱦᱳᱞᱰᱟᱨ ᱵᱟᱠᱷᱨᱟ᱾ ᱟᱨ ᱤᱧ ᱦᱚᱞᱟᱧ ᱥᱮᱱ ᱞᱮᱱᱟ ᱥᱤᱨᱤᱭᱟᱱ ᱮᱢᱵᱮᱥᱤ᱾ ᱫᱩᱵᱟᱭ ᱦᱤᱡᱩᱜ ᱨᱮᱭᱟᱜ ᱵᱟᱨᱭᱟ ᱨᱤᱡᱮᱱ ᱛᱟᱦᱮᱸ ᱞᱮᱱᱟ, ᱱᱚᱸᱰᱮ ᱠᱷᱚᱱ ᱤᱧ ᱥᱮᱱᱚᱜᱼᱟ ᱥᱤᱨᱤᱭᱟ, ᱟᱨ ᱢᱤᱫᱴᱟᱝ ᱛᱟᱦᱮᱸ ᱞᱮᱱᱟ ᱥᱠᱟᱭ ᱰᱟᱭᱵᱷᱤᱝ ᱤᱧ ᱠᱚᱨᱟᱣᱟ᱾ ᱛᱚ ᱥᱠᱟᱭ ᱰᱟᱭᱵᱷᱤᱝ ᱢᱟ ᱥᱟᱠᱥᱮᱥ ᱮᱱᱟ, ᱛᱟᱨᱯᱚᱨᱮ ᱤᱧ ᱥᱮᱱ ᱞᱮᱱᱟ ᱥᱤᱨᱤᱭᱟᱱ ᱮᱢᱵᱮᱥᱤ᱾ ᱥᱤᱨᱤᱭᱟᱱ ᱮᱢᱵᱮᱥᱤ ᱨᱮ ᱵᱷᱤᱡᱟᱧ ᱟᱹᱜᱩᱭᱟ, ᱡᱟᱦᱟᱸ ᱞᱮᱠᱟ ᱠᱤ ᱟᱵᱚ ᱟᱯᱷᱜᱟᱱᱤᱥᱛᱟᱱ ᱵᱟᱠᱷᱨᱟ ᱤᱱᱰᱤᱭᱟ ᱠᱷᱚᱱ ᱵᱷᱤᱡᱟ ᱵᱟᱭ ᱧᱟᱢᱚᱜ ᱠᱟᱱ ᱛᱟᱦᱮᱸ᱾ ᱞᱟᱥᱴ ᱴᱟᱭᱤᱢ ᱟᱯᱷᱜᱟᱱᱤᱥᱛᱟᱱ ᱤᱧ ᱥᱮᱱ ᱞᱮᱱᱟ, ᱩᱱ ᱡᱚᱠᱷᱚᱱ ᱦᱚᱸ ᱫᱩᱵᱟᱭ ᱦᱮᱡ ᱠᱟᱛᱮ ᱵᱷᱤᱡᱟᱧ ᱚᱰᱚᱠ ᱠᱮᱜᱼᱟ, ᱛᱟᱨᱯᱚᱨᱮ ᱤᱧ ᱟᱯᱷᱜᱟᱱᱤᱥᱛᱟᱱ ᱤᱧ ᱥᱮᱱ ᱮᱱᱟ᱾ ᱛᱚ ᱚᱱᱠᱟ ᱜᱮ ᱤᱧ ᱥᱤᱨᱤᱭᱟᱱ ᱮᱢᱵᱮᱥᱤᱧ ᱥᱮᱱ ᱞᱮᱱᱟ ᱠᱤ ᱵᱷᱤᱡᱟ ᱚᱰᱚᱠ ᱠᱟᱛᱮ ᱤᱧᱤᱧ ᱥᱮᱱᱚᱜᱼᱟ, ᱪᱮᱫ ᱠᱚ ᱢᱮᱛᱟᱜᱟᱜᱼᱟ, ᱥᱤᱨᱤᱭᱟ᱾ ᱛᱚ ᱩᱱᱠᱩ ᱠᱚ ᱢᱮᱛᱟᱫᱤᱧᱟ ᱵᱷᱤᱡᱟ ᱚᱱ ᱟᱨᱟᱭᱵᱮᱞ ᱧᱟᱢᱟ᱾ ᱵᱷᱤᱡᱟ ᱚᱱ ᱟᱨᱟᱭᱵᱮᱞ ᱢᱟᱱᱮ ᱚᱸᱰᱮ ᱮᱭᱟᱨᱯᱳᱨᱴ ᱨᱮᱢ ᱥᱮᱴᱮᱨᱚᱜᱼᱟ, ᱟᱢ ᱵᱷᱤᱡᱟ ᱠᱚ ᱮᱢᱟᱢᱟ᱾ ᱛᱚ ᱚᱱᱟ ᱠᱩᱥᱤ ᱠᱟᱛᱮᱧ ᱦᱮᱡ ᱮᱱᱟ, ᱯᱷᱞᱟᱭᱤᱴ ᱤᱧ ᱵᱩᱠ ᱠᱮᱜᱼᱟ᱾ ᱟᱨ ᱱᱤᱛᱚᱝ ᱠᱚ ᱢᱤᱛᱟᱹᱧ ᱠᱟᱱᱟ ᱮᱭᱟᱨᱞᱟᱭᱤᱱ ᱵᱟᱞᱟ, ᱵᱟᱝᱟ, ᱟᱞᱮ ᱮᱭᱟᱨᱞᱟᱭᱤᱱ ᱫᱚ ᱵᱟᱝᱟ, ᱰᱤᱯᱷᱟᱨᱮᱱᱴ ᱮᱭᱟᱨᱞᱟᱭᱤᱱ ᱨᱮᱫᱚ ᱯᱟᱞᱮᱫ ᱦᱩᱭ ᱫᱟᱲᱮᱭᱟᱜ ᱜᱮᱭᱟ, ᱠᱤᱱᱛᱩ ᱟᱞᱮᱭᱟᱜ ᱮᱭᱟᱨᱞᱟᱭᱤᱱ ᱨᱮᱫᱚ ᱢᱟᱥᱴ ᱵᱤ ᱟᱢ ᱴᱷᱮᱱ ᱵᱷᱤᱡᱟ ᱫᱚᱨᱠᱟᱨᱚᱜᱼᱟ᱾ ᱟᱨ ᱠᱤᱪᱷᱤ ᱠᱤᱪᱷᱤ ᱫᱷᱚᱨᱚ ᱥᱤᱴᱤᱡᱮᱱᱥ, ᱵᱟᱝᱟ, ᱨᱮᱥᱤᱰᱮᱱᱥᱤ ᱢᱮᱱᱟᱜ ᱛᱟᱢᱟ ᱱᱚᱸᱰᱮᱱᱟᱜ ᱫᱩᱵᱟᱭ ᱨᱮᱭᱟᱜ, ᱮᱱᱠᱷᱟᱱ ᱫᱚ ᱟᱢ ᱵᱷᱤᱡᱟ ᱚᱱ ᱟᱨᱟᱭᱵᱮᱞ ᱛᱮᱦᱚᱸᱢ ᱴᱨᱟᱵᱷᱮᱞ ᱫᱟᱲᱮᱭᱟᱜᱼᱟ᱾ ᱨᱮᱥᱤᱰᱮᱱᱥᱤ ᱦᱚᱸ ᱵᱟᱹᱱᱩᱜᱼᱟ, ᱤᱱᱰᱤᱭᱟᱱ ᱯᱟᱥᱯᱳᱨᱴ ᱠᱟᱱᱟ᱾ ᱛᱚ ᱱᱤᱛᱚᱝ ᱤᱧ ᱵᱟᱠᱚ ᱴᱨᱟᱵᱷᱮᱞ ᱦᱚᱪᱚᱣᱟᱹᱧ ᱠᱟᱱᱟ᱾ ᱛᱚ ᱱᱤᱛᱚᱝ ᱯᱷᱞᱟᱭᱤᱴ ᱠᱮᱱᱥᱮᱞ ᱯᱟᱲᱟᱣᱟᱫ ᱛᱤᱧᱟ᱾ ᱛᱚ 15-20 ᱦᱟᱡᱟᱨ ᱨᱮᱭᱟᱜ ᱱᱩᱠᱥᱟᱱ᱾ ᱟᱨᱦᱚᱸ ᱛᱮᱦᱮᱧ ᱤᱧ ᱛᱟᱦᱮᱱᱟ, ᱟᱨᱦᱚᱸ ᱫᱷᱚᱨᱚ ᱱᱤᱛᱚᱝ ᱚᱯᱥᱚᱱ ᱢᱮᱱᱟᱜᱼᱟ᱾ ᱛᱚ ᱪᱮᱫ ᱞᱮᱠᱟᱨᱤᱧ ᱥᱮᱱᱚᱜᱼᱟ? ᱱᱤᱛᱚᱝ ᱪᱮᱫ ᱵᱚᱱ ᱪᱮᱠᱟᱭᱟ? ᱚᱯᱥᱚᱱ ᱢᱮᱱᱟᱜᱼᱟ ᱱᱚᱣᱟ ᱠᱤ ᱱᱚᱰᱮ ᱠᱷᱚᱱ ᱟᱵᱚ ᱡᱚᱨᱰᱮᱱ ᱵᱚᱱ ᱥᱮᱱᱚᱜᱼᱟ, ᱡᱚᱨᱰᱮᱱ ᱢᱟᱲᱟᱝ ᱵᱚᱱ ᱥᱮᱱ ᱟᱠᱟᱱ ᱜᱮᱭᱟ, ᱚᱸᱰᱮᱱᱟᱜ ᱵᱷᱤᱡᱟ ᱵᱚᱱ ᱦᱟᱛᱟᱣᱟ, ᱡᱚᱨᱰᱮᱱ ᱵᱟᱠᱷᱨᱟ ᱯᱷᱞᱟᱭᱤᱴ ᱵᱚᱱ ᱦᱟᱛᱟᱣᱟ ᱰᱚᱵᱚᱞ ᱯᱚᱭᱥᱟ ᱮᱢ ᱠᱟᱛᱮ, ᱡᱚᱨᱰᱮᱱ ᱠᱷᱚᱱ ᱵᱟᱭ ᱨᱳᱰ ᱟᱵᱚ ᱵᱚᱱ ᱥᱮᱱᱚᱜᱼᱟ, ᱪᱮᱫ ᱠᱚ ᱢᱮᱛᱟᱜᱟᱜᱼᱟ, ᱫᱟᱢᱟᱥᱠᱟᱥ᱾ ᱛᱚ ᱚᱱᱟ ᱢᱤᱫᱴᱟᱝ ᱢᱟᱨᱟᱝ ᱠᱷᱚᱨᱪᱟ ᱢᱮᱱᱟᱜᱼᱟ᱾ ᱛᱚ ᱱᱚᱣᱟ ᱫᱚ ᱢᱟᱱᱮ ᱱᱚᱝᱠᱟ ᱠᱤᱪᱷᱩ ᱯᱨᱚᱥᱮᱥ ᱢᱮᱱᱟᱜᱼᱟ᱾ ᱛᱚ ᱟᱨ ᱵᱟᱝᱠᱷᱟᱱ ᱞᱮᱵᱮᱱᱚᱱ ᱠᱟᱱᱴᱨᱤ ᱥᱮᱱᱚᱜ ᱯᱟᱲᱟᱣᱚᱜᱼᱟ, ᱚᱸᱰᱮ ᱠᱷᱚᱱ ᱵᱚᱰᱟᱨ ᱛᱮ ᱮᱱᱴᱨᱤ ᱯᱟᱲᱟᱜᱼᱟ, ᱚᱸᱰᱮ ᱫᱚ ᱤ-ᱵᱷᱤᱡᱟᱢ ᱧᱟᱢᱟ, ᱚᱱᱟ ᱦᱚᱸ 250-300 ᱰᱚᱞᱟᱨ ᱠᱚ ᱦᱟᱛᱟᱣᱮᱜᱼᱟ᱾ ᱛᱚ ᱱᱚᱝᱠᱟ ᱠᱤᱪᱷᱩ ᱥᱴᱳᱨᱤ ᱢᱮᱱᱟᱜᱼᱟ᱾ ᱛᱚ ᱪᱮᱫ ᱤᱧ ᱪᱤᱠᱟᱹᱭᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱱᱤᱛᱚᱝ ᱪᱤᱠᱟᱹᱭᱟᱹᱧ, ᱨᱩᱣᱟᱹᱲᱟᱹᱧ ᱨᱩᱢ ᱛᱮ ᱪᱮ ᱪᱮᱫ ᱤᱧ ᱪᱤᱠᱟᱹᱭᱟ? ᱦᱤᱡᱩᱜ ᱡᱚᱠᱷᱚᱱ ᱦᱚᱸ ᱚᱱᱠᱟ ᱜᱮ ᱵᱷᱤᱡᱟ ᱵᱟᱹᱧ ᱧᱟᱢ ᱞᱮᱜᱼᱟ, ᱫᱩᱵᱟᱭ ᱨᱮᱭᱟᱜ ᱢᱤᱫᱴᱟᱝ ᱯᱷᱞᱟᱭᱤᱴ ᱤᱧ ᱢᱤᱥ ᱠᱮᱜᱼᱟ, ᱟᱨ ᱱᱤᱛᱚᱝ ᱦᱚᱸ ᱵᱷᱤᱡᱟ ᱵᱟᱠᱷᱨᱟ ᱜᱮ ᱟᱨ ᱢᱤᱫᱴᱟᱝ ᱯᱷᱞᱟᱭᱤᱴ ᱛᱤᱧ ᱠᱮᱱᱥᱮᱞ ᱯᱟᱲᱟᱣᱟᱹᱧ ᱠᱟᱱᱟ᱾ ᱴᱮᱱᱥᱚᱱ ᱢᱟᱱᱮ ᱪᱮᱫ ᱤᱧ ᱞᱟᱹᱭᱟ, ᱵᱚᱦᱚᱜ ᱠᱷᱟᱨᱟᱯᱚᱜ ᱠᱟᱱᱟ ᱛᱤᱧ ᱪᱮᱫ ᱞᱮᱠᱟ᱾ ᱚᱱᱟ ᱠᱷᱟᱹᱛᱤᱨ ᱠᱚᱢᱯᱞᱤᱠᱮᱴᱮᱰ ᱠᱟᱱᱴᱨᱤ ᱴᱨᱟᱵᱷᱮᱞ ᱫᱚ, ᱤᱡᱤ ᱠᱟᱱᱴᱨᱤ ᱛᱷᱟᱭᱞᱮᱱᱰ ᱣᱟᱭᱞᱮᱱᱰ ᱫᱚ ᱥᱮᱱ ᱮᱱᱟ ᱯᱮ, ᱵᱷᱤᱡᱟ ᱯᱮ ᱧᱟᱢ ᱠᱮᱜᱼᱟ, ᱢᱮᱱᱠᱷᱟᱱ ᱡᱟᱦᱟᱸ ᱠᱚᱢᱯᱞᱤᱠᱮᱴᱮᱰ ᱠᱟᱱᱴᱨᱤ ᱢᱮᱱᱟᱜᱼᱟ ᱚᱸᱰᱮ ᱴᱨᱟᱵᱷᱮᱞ ᱵᱟᱠᱷᱨᱟ ᱫᱚ ᱟᱹᱰᱤ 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 ᱦᱮᱰᱮᱠ ᱜᱮᱭᱟ᱾ ᱛᱚ ᱵᱚᱭᱦᱟ, ᱛᱮᱦᱮᱧ ᱫᱚ ᱥᱮᱠᱮᱱᱰ ᱯᱷᱞᱟᱭᱤᱴ ᱤᱧ ᱵᱩᱠ ᱟᱠᱟᱫᱼᱟ ᱟᱨ ᱥᱮᱠᱮᱱᱰ ᱫᱷᱟᱣ ᱤᱧ ᱴᱨᱟᱭᱮᱫᱼᱟ ᱮᱠᱪᱩᱭᱮᱞᱤ ᱥᱮᱱᱚᱜ ᱵᱟᱠᱷᱨᱟ᱾ ᱛᱚ ᱱᱤᱛᱚᱝ ᱱᱚᱰᱮ ᱠᱷᱚᱱ ᱵᱟᱥ ᱢᱮᱱᱟᱜ ᱛᱤᱧᱟ ᱟᱵᱩᱫᱷᱟᱵᱤ, ᱟᱵᱩᱫᱷᱟᱵᱤ ᱠᱷᱚᱱ ᱮᱠᱪᱩᱭᱮᱞᱤ ᱥᱮᱱᱚᱜ ᱟᱵᱚᱱ ᱡᱚᱨᱰᱮᱱ, ᱡᱚᱨᱰᱮᱱ ᱠᱷᱚᱱ ᱮᱠᱪᱩᱭᱮᱞᱤ ᱵᱚᱱ ᱥᱮᱱᱚᱜᱼᱟ ᱵᱟᱭ ᱨᱳᱰ ᱮᱠᱪᱩᱭᱮᱞᱤ ᱥᱤᱨᱤᱭᱟ ᱫᱷᱟᱹᱵᱤᱡ᱾ ᱵᱟᱴ ᱪᱮᱫ ᱯᱨᱚᱵᱞᱮᱢ ᱦᱩᱭᱩᱜ ᱠᱟᱱᱟ ᱛᱮᱦᱮᱧ ᱵᱚᱱ ᱧᱮᱞᱟ᱾ ᱟᱨ ᱡᱚᱨᱰᱮᱱ ᱢᱟᱱᱮ ᱢᱤᱫᱴᱟᱝ ᱠᱟᱱᱴᱨᱤ ᱠᱷᱚᱱ ᱟᱨ ᱢᱤᱫᱴᱟᱝ ᱠᱟᱱᱴᱨᱤ, ᱟᱨ ᱢᱤᱫᱴᱟᱝ ᱠᱟᱱᱴᱨᱤ ᱠᱷᱚᱱ ᱟᱨ ᱢᱤᱫᱴᱟᱝ ᱠᱟᱱᱴᱨᱤ, ᱟᱹᱰᱤ ᱜᱟᱱ ᱯᱨᱚᱵᱞᱮᱢ ᱯᱷᱮᱥ ᱯᱟᱲᱟᱣ ᱤᱧᱟ ᱱᱟᱦᱟᱜ᱾ ᱟᱢᱟᱱ ᱡᱟᱦᱟᱸ ᱡᱚᱨᱰᱮᱱ ᱠᱮᱯᱤᱴᱟᱞ ᱥᱤᱴᱤ ᱢᱮᱱᱟᱜᱼᱟ, ᱚᱸᱰᱮ ᱫᱷᱟᱹᱵᱤᱡ ᱱᱟᱦᱟᱜ ᱵᱚᱱ ᱥᱮᱱᱚᱜᱼᱟ᱾ ᱢᱮᱱᱠᱷᱟᱱ ᱚᱸᱰᱮ ᱦᱚᱸ ᱤᱢᱤᱜᱨᱮᱥᱚᱱ ᱨᱮ 6-7 ᱜᱷᱚᱱᱴᱟ ᱠᱚ ᱦᱟᱛᱟᱣᱟ, ᱟᱹᱰᱤ ᱜᱟᱱ ᱜᱮᱠᱚ ᱪᱮᱠᱤᱝᱟ᱾ ᱚᱱᱟ ᱵᱟᱠᱷᱨᱟ, ᱚᱸᱰᱮ ᱵᱟᱠᱷᱨᱟ ᱦᱚᱸ ᱵᱷᱤᱡᱟ ᱵᱟᱹᱱᱩᱜ ᱟᱹᱱᱤᱡ᱾ ᱮᱱᱛᱮ ᱨᱮᱦᱚᱸ ᱴᱨᱟᱭ ᱟᱹᱧ ᱡᱮ ᱛᱮᱦᱮᱧ ᱥᱮᱴᱮᱨᱚᱜ ᱢᱟᱵᱚᱱ, ᱱᱤᱭᱟᱹ ᱫᱷᱟᱣ ᱴᱨᱟᱭ ᱟᱵᱚᱱ ᱡᱚᱠᱷᱚᱱ ᱯᱩᱨᱟᱹ ᱟᱵᱚ ᱥᱤᱨᱤᱭᱟ ᱟᱹᱣᱨᱤ ᱵᱚᱱ ᱥᱮᱴᱮᱨᱚᱜᱼᱟ ᱱᱟᱦᱟᱜ᱾ So let's go. ᱛᱚ ᱱᱚᱣᱟ ᱫᱚ ᱤᱧᱟᱹᱜ ᱵᱟᱥ ᱠᱟᱱᱟ, ᱡᱟᱦᱟᱸ ᱫᱚ ᱮᱠᱪᱩᱭᱮᱞᱤ ᱱᱚᱰᱮ ᱠᱷᱚᱱ ᱟᱵᱩ ᱫᱷᱟᱵᱤ ᱥᱮᱱᱚᱜᱼᱟ᱾ ᱛᱚ ᱫᱮᱞᱟ ᱵᱚᱱ᱾ ᱪᱤᱠᱟᱹᱛᱮ ᱫᱩᱵᱟᱭ ᱡᱟᱦᱟᱸ ᱮᱭᱟᱨᱯᱳᱨᱴ ᱢᱮᱱᱟᱜᱼᱟ, ᱚᱸᱰᱮ ᱥᱮᱴᱮᱨ ᱮᱱᱟᱹᱧ᱾ 1 ᱜᱷᱚᱱᱴᱟ 30-40 ᱢᱤᱱᱤᱴ ᱞᱟᱜᱟᱣ ᱮᱱᱟ᱾ ᱟᱨ ᱱᱤᱛᱚᱝ ᱫᱚ ᱦᱟᱸᱜ ᱟᱵᱚ ᱪᱮᱠ ᱤᱱ ᱟᱵᱚᱱ᱾ ᱦᱳᱯᱯᱷᱩᱞᱤ ᱠᱤ ᱡᱚᱨᱰᱟᱱ ᱫᱷᱟᱹᱵᱤᱡ ᱥᱮᱱ ᱦᱚᱪᱚᱣᱟᱹᱧ ᱢᱟᱠᱚ, ᱛᱟᱨᱯᱚᱨᱮ ᱡᱚᱨᱰᱟᱱ ᱵᱷᱤᱛᱨᱤ ᱨᱮ ᱡᱚᱨᱰᱟᱱ ᱵᱟᱞᱟ ᱠᱚ ᱮᱱᱴᱨᱤ ᱦᱚᱪᱚᱣᱟᱹᱧ ᱠᱟᱱᱟ ᱥᱮ ᱵᱟᱝ, ᱚᱱᱟ ᱢᱟ ᱱᱟᱦᱟᱜ ᱵᱷᱮᱜᱟᱨ ᱠᱟᱛᱷᱟ ᱠᱟᱱᱟ᱾ ᱛᱚ ᱢᱟᱲᱟᱝ ᱱᱚᱰᱮ ᱵᱚᱱ ᱥᱮᱱ ᱞᱮᱱ ᱜᱮ ᱵᱷᱤᱛᱨᱤ ᱛᱮ, ᱪᱚᱞᱚ᱾ ᱵᱚᱭᱦᱟ, ᱡᱟ ᱦᱳ, ᱵᱳᱨᱰᱤᱝ ᱯᱟᱥ ᱤᱧ ᱧᱟᱢ ᱠᱮᱜᱼᱟ᱾ ᱮᱠᱪᱩᱭᱮᱞᱤ ᱱᱚᱰᱮ ᱫᱚ ᱥᱮᱞᱯᱷ ᱪᱮᱠ ᱤᱱ ᱛᱟᱦᱮᱸ ᱠᱚᱜᱼᱟ, ᱥᱮᱞᱯᱷ ᱞᱟᱜᱮᱡᱽ ᱪᱮᱠ ᱤᱱ, ᱡᱟᱦᱟᱸ ᱫᱚ ᱮᱠᱪᱩᱭᱮᱞᱤ ᱢᱮᱥᱤᱱ ᱞᱟᱜᱟᱣ ᱠᱚᱜᱼᱟ ᱚᱱᱟᱨᱮ᱾ ᱛᱚ ᱚᱱᱟ ᱠᱷᱮᱛᱨᱮ ᱚᱠᱚᱭ ᱦᱚᱸ ᱪᱮᱫ ᱦᱚᱸ ᱵᱟᱠᱚ ᱠᱩᱞᱤ ᱞᱤᱫᱤᱧᱟ, ᱥᱮᱞᱯᱷ ᱪᱮᱠ ᱤᱱ ᱠᱮᱜᱼᱟᱹᱧ, ᱵᱳᱨᱰᱤᱝ ᱯᱟᱥ ᱤᱧ ᱟᱹᱜᱩ ᱠᱮᱜᱼᱟ᱾ ᱵᱟᱴ ᱵᱷᱤᱛᱨᱤ ᱛᱮ ᱥᱤᱠᱩᱨᱤᱴᱤ ᱪᱮᱠ ᱤᱱ ᱟᱨ ᱤᱢᱤᱜᱨᱮᱥᱚᱱ ᱨᱮ ᱪᱮᱫ ᱠᱚ ᱞᱟᱹᱭᱮᱜᱼᱟ ᱱᱟᱦᱟᱜ ᱵᱚᱱ ᱧᱮᱞᱟ᱾ ᱟᱨ ᱱᱚᱣᱟ ᱮᱭᱟᱨᱯᱳᱨᱴ ᱯᱮ ᱯᱩᱱ ᱫᱷᱟᱣ ᱤᱧ ᱦᱮᱡ ᱟᱠᱟᱱᱟ, ᱵᱟᱴ ᱞᱤᱴᱟᱨᱮᱞᱤ ᱱᱚᱣᱟ ᱮᱭᱟᱨᱯᱳᱨᱴ ᱫᱚ ᱟᱹᱰᱤ ᱱᱟᱯᱟᱭ ᱜᱮᱭᱟ, ᱢᱟᱱᱮ ᱟᱹᱰᱤ ᱪᱚᱨᱚᱠᱟ᱾ ᱯᱷᱟᱭᱱᱟᱞᱤ ᱥᱤᱠᱩᱨᱤᱴᱤ ᱪᱮᱠ ᱤᱱ ᱟᱨ ᱡᱟᱦᱟᱸ ᱛᱤᱱᱟᱹᱜ ᱜᱮ ᱤᱢᱤᱜᱨᱮᱥᱚᱱ ᱛᱟᱦᱮᱸ ᱞᱮᱱᱟ, ᱡᱚᱛᱚ ᱠᱞᱤᱭᱟᱨ ᱠᱮᱜ ᱟᱹᱧ ᱤᱡᱤᱞᱤ, ᱵᱤᱠᱚᱡᱽ ᱱᱚᱰᱮ ᱫᱚ ᱡᱚᱛᱚ ᱚᱴᱳᱢᱮᱴᱤᱠ ᱛᱟᱦᱮᱸ ᱞᱮᱱᱟ, ᱪᱮᱫ ᱦᱚᱸ ᱢᱮᱱᱩᱣᱟᱞᱤ ᱠᱚᱨᱟᱣ, ᱢᱟᱱᱮ ᱦᱳᱭ, ᱢᱟᱱᱮ ᱢᱮᱱᱩᱣᱟᱞᱤ ᱥᱮᱱ ᱠᱟᱛᱮ ᱪᱮᱫ ᱦᱚᱸ ᱵᱟᱭ ᱠᱚᱨᱟᱣ ᱯᱟᱲᱟᱜ ᱠᱟᱱ ᱛᱟᱦᱮᱸᱫ, ᱢᱟᱱᱮ ᱚᱠᱚᱭ ᱠᱚ ᱪᱮᱫ ᱦᱚᱸ ᱵᱟᱠᱚ ᱠᱩᱞᱤ ᱞᱤᱫᱤᱧᱟ᱾ ᱵᱟᱴ ᱡᱚᱨᱰᱟᱱ ᱨᱮ ᱥᱮᱴᱮᱨ ᱠᱟᱛᱮ ᱪᱮᱫ ᱪᱤᱠᱟᱹᱜᱼᱟ, ᱚᱱᱟ ᱫᱚ ᱱᱟᱦᱟᱜ ᱵᱚᱱ ᱧᱮᱞᱟ᱾ ᱟᱨ ᱱᱤᱛᱚᱝ ᱰᱤᱭᱩᱴᱤ ᱯᱷᱨᱤ ᱮᱨᱤᱭᱟ ᱥᱮᱫ ᱤᱧ ᱦᱮᱡ ᱟᱠᱟᱱᱟ᱾ ᱛᱟᱨᱯᱚᱨᱮ ᱱᱟᱦᱟᱜ ᱱᱤᱛᱚᱝ ᱠᱟᱹᱴᱤᱡ ᱞᱟᱣᱩᱧᱡᱽ ᱮᱨᱤᱭᱟ ᱠᱚ ᱱᱟᱦᱟᱜ ᱮᱠᱥᱮᱥ ᱵᱟᱲᱟ ᱠᱟᱛᱮ, ᱡᱚᱢ ᱵᱟᱲᱟ ᱧᱚᱜ ᱠᱟᱛᱮ ᱚᱰᱚᱠᱚᱜ ᱟᱹᱧ ᱮᱠᱪᱩᱭᱮᱞᱤ ᱤᱭᱟᱹ ᱵᱟᱠᱷᱨᱟ, ᱯᱷᱞᱟᱭᱤᱴ ᱵᱳᱨᱰ ᱵᱟᱠᱷᱨᱟ᱾ ᱯᱷᱞᱟᱭᱤᱴ ᱨᱮ ᱦᱮᱡ ᱠᱟᱛᱮᱧ ᱫᱩᱲᱩᱵ ᱮᱱᱟ, ᱟᱨ ᱯᱷᱞᱟᱭᱤᱴ ᱨᱮᱠᱚ ᱮᱢ ᱟᱠᱟᱫᱤᱧᱟ ᱢᱤᱫᱴᱟᱝ ᱠᱟᱢᱵᱟᱞ, ᱢᱤᱫᱴᱟᱝ ᱛᱟᱹᱠᱤᱭᱟ᱾ ᱟᱨ ᱱᱚᱣᱟ ᱯᱷᱞᱟᱭᱤᱴ ᱫᱚ ᱠᱟᱹᱴᱤᱡ ᱦᱩᱰᱤᱧ ᱜᱮᱭᱟ᱾ ᱤᱛᱤᱦᱟᱫ ᱨᱮᱭᱟᱜ ᱡᱚᱛᱚ ᱯᱷᱞᱟᱭᱤᱴ ᱤᱧ ᱵᱷᱟᱹᱵᱤᱭᱮᱫ ᱛᱟᱦᱮᱸᱫ ᱠᱤ ᱢᱟᱨᱟᱝ ᱢᱟᱨᱟᱝ ᱛᱟᱦᱮᱸ ᱠᱚᱜᱼᱟ ᱯᱷᱞᱟᱭᱤᱴ, ᱵᱟᱴ ᱥᱟᱨᱵᱷᱤᱥ ᱪᱮᱫ ᱞᱮᱠᱟ ᱱᱟᱦᱟᱜ ᱛᱟᱦᱮᱱ ᱠᱟᱱᱟᱧ ᱧᱮᱞᱮᱜᱼᱟ᱾ ᱟᱨ ᱵᱟᱹᱠᱤ ᱚᱱᱠᱟ ᱢᱟᱱᱮ ᱥᱟᱢᱟᱝ ᱨᱮ ᱪᱮᱫ ᱦᱚᱸ ᱰᱤᱥᱯᱞᱮ ᱦᱚᱸ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ᱾ ᱱᱚᱨᱢᱟᱞᱤ ᱢᱟ ᱢᱟᱱᱮ ᱤᱛᱤᱦᱟᱫ ᱯᱷᱞᱟᱭᱤᱴ ᱠᱚᱨᱮ ᱱᱚᱣᱟ ᱠᱚᱫᱚ ᱮᱠᱥᱯᱮᱠᱴ ᱮᱫ ᱛᱟᱦᱮᱸᱫ ᱠᱤ ᱟᱹᱰᱤ ᱱᱟᱯᱟᱭ ᱛᱟᱦᱮᱸ ᱠᱚᱜᱼᱟ, ᱤᱱᱴᱮᱨᱤᱭᱟᱨ ᱰᱤᱡᱟᱭᱤᱱ ᱵᱮᱥ ᱛᱟᱦᱮᱸ ᱠᱚᱜᱼᱟ, ᱵᱟᱴ ᱱᱚᱣᱟ ᱫᱚ ᱱᱚᱨᱢᱟᱞᱤ ᱤᱱᱰᱤᱜᱳ ᱯᱷᱞᱟᱭᱤᱴ ᱞᱮᱠᱟ ᱵᱩᱡᱷᱟᱹᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱡᱟᱹᱯᱤᱫᱟᱹᱧ ᱱᱤᱛᱚᱜ ᱫᱚ ᱩᱭᱩ ᱯᱚᱴᱚᱢ ᱠᱟᱛᱮ ᱱᱟᱜ᱾ 2-2.5 ᱜᱷᱚᱱᱴᱟ, 3 ᱜᱷᱚᱱᱴᱟ ᱨᱮᱭᱟᱜ ᱯᱷᱞᱟᱭᱤᱴ ᱢᱮᱱᱟᱜᱼᱟ᱾ Welcome to Jordan. ᱟᱢ ᱟᱥᱤᱠᱤ ᱡᱚᱨᱰᱟᱱ ᱨᱮ ᱯᱚᱦᱚᱸᱪᱤ ᱪᱮ᱾ ᱵᱚᱭᱦᱟ, ᱤᱧ ᱴᱷᱮᱱ ᱵᱟᱨᱭᱟ ᱵᱟᱨᱭᱟ ᱤᱱᱰᱤᱭᱟᱱ ᱯᱟᱥᱯᱳᱨᱴ ᱢᱮᱱᱟᱜᱼᱟ, ᱮᱱᱛᱮ ᱨᱮᱦᱚᱸ ᱢᱮᱫ ᱫᱷᱟᱣ ᱢᱮᱫ ᱫᱷᱟᱣ ᱱᱚᱝᱠᱟᱱ ᱠᱟᱱᱴᱨᱤ ᱨᱮ ᱤᱧ ᱤᱡᱽᱡᱚᱛ ᱵᱟᱹᱧ ᱧᱟᱢᱟ ᱭᱟ ᱤᱱᱰᱤᱭᱟᱱ ᱯᱟᱥᱯᱳᱨᱴ ᱨᱮ ᱤᱡᱽᱡᱚᱛ ᱵᱟᱠᱚ ᱮᱢᱚᱜᱼᱟ᱾ ᱵᱟᱴ ᱟᱯᱮ ᱠᱚᱣᱟᱜ ᱫᱟᱭᱟ ᱫᱩᱞᱟᱹᱲ ᱠᱷᱟᱹᱛᱤᱨ ᱛᱮ ᱤᱧ ᱛᱮᱦᱮᱧ ᱢᱤᱫᱴᱟᱝ ᱟᱹᱰᱤ ᱢᱟᱨᱟᱝ ᱯᱨᱚᱵᱞᱮᱢ ᱠᱷᱚᱱᱤᱧ ᱵᱟᱧᱪᱟᱣ ᱟᱠᱟᱱᱟ᱾ ᱥᱳ ᱦᱳᱴᱮᱞ ᱤᱧ ᱥᱮᱴᱮᱨ ᱞᱮᱱ ᱜᱮ, ᱟᱯᱮ ᱥᱯᱮᱥᱟᱞ thanks ᱦᱚᱸ ᱮᱢ ᱨᱮᱭᱟᱜ ᱢᱮᱱᱟᱜᱼᱟ ᱱᱟᱦᱟᱜ᱾ ᱛᱚ ᱫᱮᱞᱟ ᱢᱟ ᱱᱚᱰᱮ ᱠᱷᱚᱱ ᱵᱚᱱ ᱚᱰᱚᱠ ᱞᱮᱱ ᱜᱮ, ᱛᱟᱨᱯᱚᱨᱮ ᱟᱯᱮ ᱞᱟᱹᱭ ᱟᱯᱮᱭᱟᱹᱧ ᱯᱩᱨᱟᱹ ᱥᱴᱳᱨᱤ ᱱᱚᱰᱮ ᱥᱮᱴᱮᱨ ᱠᱟᱛᱮ ᱪᱮᱫ ᱦᱩᱭᱮᱱᱟ᱾ ᱛᱚ ᱵᱚᱭᱦᱟ, ᱤᱧ ᱦᱮᱡ ᱠᱟᱛᱮ ᱡᱚᱨᱰᱟᱱ ᱨᱮ ᱦᱳᱴᱮᱞ ᱤᱧ ᱦᱟᱛᱟᱣ ᱠᱮᱜᱼᱟ᱾ ᱦᱮᱡ ᱠᱟᱛᱮ ᱦᱳᱴᱮᱞ ᱦᱟᱛᱟᱣ ᱠᱟᱛᱮ ᱠᱟᱹᱴᱤᱡ ᱯᱷᱨᱮᱥ ᱵᱟᱲᱟ ᱠᱟᱛᱮ ᱫᱩᱲᱩᱵ ᱮᱱᱟᱹᱧ᱾ ᱟᱨ ᱥᱟᱹᱨᱫᱤ ᱧᱟᱢ ᱟᱠᱟᱫᱤᱧᱟ᱾ ᱟᱨ ᱡᱟᱦᱟᱸ ᱞᱮᱠᱟᱧ ᱞᱟᱹᱭᱮᱫ ᱛᱟᱦᱮᱱ ᱠᱤ ᱡᱚᱨᱰᱟᱱ ᱮᱭᱟᱨᱯᱳᱨᱴ ᱨᱮ ᱪᱮᱫ ᱦᱩᱭᱮᱱᱟ, ᱦᱮᱡ ᱠᱟᱛᱮ ᱥᱮᱴᱮᱨ ᱮᱱᱟᱹᱧ ᱧᱤᱫᱟᱹ 12 ᱵᱟᱡᱮ᱾ ᱛᱚ ᱡᱚᱨᱰᱟᱱ ᱞᱟᱥᱴ ᱴᱟᱭᱤᱢ ᱦᱚᱸᱧ ᱦᱮᱡ ᱞᱮᱱᱟ, ᱞᱟᱥᱴ ᱴᱟᱭᱤᱢ ᱥᱮᱛᱟᱜ 7 ᱵᱟᱡᱮᱧ ᱥᱮᱴᱮᱨ ᱞᱮᱱᱟ᱾ ᱟᱨ ᱤᱧ ᱠᱚ ᱫᱩᱲᱩᱵ ᱦᱚᱪᱚ ᱠᱤᱫᱤᱧᱟ ᱫᱤᱱ 12, 1, 2 ᱵᱟᱡᱮ ᱫᱷᱟᱹᱵᱤᱡ ᱠᱚ ᱫᱩᱲᱩᱵ ᱦᱚᱪᱚ ᱠᱤᱫᱤᱧᱟ᱾ ᱛᱟᱨᱯᱚᱨᱮ ᱡᱟᱭᱠᱤ ᱩᱱᱠᱩ ᱢᱟᱱᱮ ᱱᱚᱰᱮᱱ ᱠᱚ ᱡᱟᱦᱟᱸ ᱤᱢᱤᱜᱨᱮᱥᱚᱱ ᱚᱯᱷᱤᱥᱟᱨ ᱢᱮᱱᱟᱜ ᱠᱚ, ᱩᱱᱟᱹᱜ ᱵᱮᱥ ᱵᱟᱠᱚ ᱵᱤᱦᱮᱵᱟ, ᱟᱹᱰᱤ ᱢᱚᱛᱞᱚᱵ ᱨᱩᱰᱞᱤ ᱠᱚ ᱵᱤᱦᱮᱵᱟ᱾ ᱟᱨ ᱠᱷᱟᱢᱠᱷᱮᱭᱟᱞᱤ ᱜᱮ ᱡᱟᱦᱟᱸ ᱤᱭᱩᱨᱳᱯ ᱟᱨ ᱟᱢᱮᱨᱤᱠᱟ ᱦᱚᱲ ᱡᱟᱦᱟᱸ ᱥᱮᱱᱡᱮᱱ ᱵᱷᱤᱡᱟ ᱢᱮᱱᱟᱜᱼᱟ, ᱩᱱᱠᱩᱣᱟᱜ ᱯᱟᱥᱯᱳᱨᱴ ᱫᱚ ᱠᱟᱹᱴᱤᱡ ᱥᱴᱨᱚᱝ ᱜᱮᱭᱟ, ᱛᱚ ᱩᱱᱠᱩ ᱫᱚ ᱥᱚᱸᱜᱮ ᱠᱚ ᱟᱲᱟᱜ ᱠᱚᱣᱟ᱾ ᱟᱨ ᱟᱯᱮ ᱫᱚ ᱡᱩᱫᱤ ᱩᱭᱫᱟᱣᱩᱴ ᱢᱟᱲᱟᱝ ᱠᱷᱚᱱ ᱵᱷᱤᱡᱟ ᱦᱟᱛᱟᱣ ᱠᱟᱛᱮ ᱯᱮ ᱦᱮᱡ ᱟᱠᱟᱱᱟ, ᱛᱚ ᱴᱷᱤᱠ ᱜᱮᱭᱟ, ᱥᱚᱸᱜᱮ ᱠᱚ ᱟᱲᱟᱜ ᱯᱮᱭᱟ᱾ ᱟᱨ ᱡᱩᱫᱤ ᱤ ᱵᱷᱤᱡᱟ ᱱᱚᱰᱮ ᱯᱮ ᱦᱟᱛᱟᱣᱮᱫᱼᱟ, ᱮᱱᱠᱷᱟᱱ ᱢᱟᱱᱮ ᱤ ᱵᱷᱤᱡᱟ ᱨᱮᱭᱟᱜ ᱯᱷᱮᱥᱤᱞᱤᱴᱤ ᱛᱟᱠᱚ, ᱥᱚᱨᱤ, ᱵᱷᱤᱡᱟ ᱚᱱ ᱟᱨᱟᱭᱵᱮᱞ ᱨᱮᱭᱟᱜ ᱯᱷᱮᱥᱤᱞᱤᱴᱤ ᱛᱟᱠᱚ ᱢᱮᱱᱟᱜᱼᱟ᱾ ᱵᱟᱴ ᱮᱱᱛᱮ ᱨᱮᱦᱚᱸ ᱟᱠᱚ ᱟᱹᱰᱤᱜᱟᱱ ᱢᱚᱛᱞᱚᱵ ᱪᱮᱫ ᱠᱚ ᱢᱮᱱᱟ, ᱫᱩᱲᱩᱵ ᱦᱚᱪᱚ ᱯᱮᱭᱟ ᱠᱚ, ᱦᱟᱯᱮ ᱛᱟᱺᱜᱤ ᱢᱮ, ᱟᱞᱮᱭᱤᱡ ᱥᱤᱱᱤᱭᱟᱨ ᱮ ᱦᱮᱡ ᱞᱮᱱ ᱜᱮ, ᱦᱟᱱᱟ ᱱᱟᱣᱟ, ᱢᱟᱱᱮ ᱨᱩᱰᱞᱤ ᱠᱚ ᱵᱤᱦᱮᱵᱟ, ᱚᱱᱠᱟ ᱴᱟᱭᱤᱯ, ᱵᱟᱝᱠᱷᱟᱱ ᱫᱚ ᱩᱴᱷᱟᱹᱜ ᱢᱮ, ᱰᱤᱯᱳᱨᱴ ᱢᱮᱭᱟ ᱠᱚ, ᱚᱱᱠᱟ ᱠᱟᱭᱤᱱᱰ ᱚᱯᱷ, ᱢᱚᱛᱞᱚᱵ ᱟᱯᱮ ᱨᱤᱠᱩᱭᱮᱥᱴ ᱠᱚᱨᱟᱣ ᱯᱟᱲᱟᱣ ᱟᱯᱮᱭᱟ ᱡᱮ ᱵᱟᱝᱟ, ᱤᱧ ᱵᱷᱤᱡᱟ ᱤᱢᱟᱹᱧ ᱯᱮ᱾ ᱞᱟᱥᱴ ᱴᱟᱭᱤᱢ ᱚᱱᱠᱟ ᱜᱮ ᱟᱹᱰᱤ ᱜᱟᱱ ᱠᱚ ᱦᱟᱨᱠᱮᱛ ᱦᱚᱪᱚ ᱞᱤᱫᱤᱧᱟ᱾ ᱵᱟᱴ ᱱᱤᱭᱟᱹ ᱫᱷᱟᱣᱟᱜ ᱢᱟᱢᱞᱟ ᱨᱮᱫᱚ ᱠᱟᱹᱴᱤᱡ, ᱱᱤᱭᱟᱹ ᱫᱷᱟᱣ ᱦᱚᱸᱠᱚ ᱢᱮᱛᱟᱫᱤᱧᱟ, ᱧᱤᱫᱟᱹ 12 ᱵᱟᱡᱮᱧ ᱥᱮᱴᱮᱨ ᱞᱮᱱᱟ, ᱢᱮᱱᱫᱟ ᱥᱮᱛᱟᱜ 8 ᱵᱟᱡᱮ, ᱢᱮᱛᱟᱫᱤᱧᱟ ᱠᱚ ᱥᱮᱛᱟᱜ 8 ᱵᱟᱡᱮ ᱫᱷᱟᱹᱵᱤᱡ ᱫᱩᱲᱩᱵ ᱢᱮ, ᱟᱨ ᱟᱞᱮᱭᱤᱡ ᱥᱤᱱᱤᱭᱟᱨ ᱮ ᱦᱤᱡᱩᱜᱼᱟ, ᱛᱟᱨᱯᱚᱨᱮ ᱡᱟᱭᱜᱮ ᱥᱮᱱᱚᱜ ᱢᱮ᱾ ᱤᱧᱟᱹᱜ ᱢᱟ ᱵᱚᱦᱚᱜ ᱠᱷᱟᱨᱟᱯ ᱮᱱᱟ, ᱢᱟᱱᱮ ᱥᱮᱛᱟᱜ 8 ᱵᱟᱡᱮ ᱫᱷᱟᱹᱵᱤᱡ ᱥᱟᱞᱟ ᱱᱚᱰᱮᱧ ᱫᱩᱲᱩᱵᱼᱟ, ᱡᱟᱹᱯᱤᱫ ᱵᱟᱠᱷᱨᱟ ᱦᱚᱸ ᱡᱟᱭᱜᱟ ᱵᱟᱹᱱᱩᱜ ᱟᱹᱱᱤᱡ, ᱩᱱᱟᱹᱜ ᱰᱟᱹᱯᱤ ᱥᱟᱺᱜᱤᱧ ᱠᱷᱚᱱ ᱴᱨᱟᱵᱷᱮᱞᱤᱝ ᱠᱟᱛᱮ ᱦᱮᱡ ᱟᱠᱟᱱᱟ᱾ ᱟᱨ ᱥᱮᱛᱟᱜ 8 ᱵᱟᱡᱮ ᱦᱚᱸᱧ ᱵᱟᱲᱟᱭᱟᱹᱧ ᱞᱟᱥᱴ ᱴᱟᱭᱤᱢ ᱥᱮᱛᱟᱜ 8 ᱵᱟᱡᱮ ᱨᱮᱦᱚᱸ, ᱮᱱᱛᱮ ᱨᱮᱦᱚᱸ ᱟᱠᱚᱭᱤᱡ ᱥᱤᱱᱤᱭᱟᱨ ᱮ ᱦᱤᱡᱩᱜᱼᱟ, ᱩᱱᱤ ᱥᱟᱞᱟᱜ ᱨᱤᱠᱩᱭᱮᱥᱴ ᱮᱢ, ᱛᱟᱨᱯᱚᱨᱮ ᱩᱱᱠᱩ ᱠᱚ ᱵᱷᱤᱡᱟ ᱠᱚ ᱮᱢᱚᱜᱼᱟ ᱥᱮ ᱵᱟᱝᱟ, 12-1 ᱵᱟᱡᱟᱣ ᱟᱠᱚ, ᱢᱟᱱᱮ ᱯᱟᱠᱷᱟᱯᱟᱠᱷᱤ ᱧᱤᱫᱟᱹ 12 ᱠᱷᱚᱱ ᱫᱤᱱ ᱵᱮᱲᱟ 12 ᱵᱟᱡᱮ ᱫᱷᱟᱹᱵᱤᱡ᱾ ᱢᱮᱱ ᱠᱮᱫᱟᱹᱧ, ᱵᱟ, ᱵᱟᱭ ᱦᱩᱭᱩᱜᱼᱟ ᱱᱚᱝᱠᱟ ᱫᱚ᱾ ᱛᱟᱨᱯᱚᱨᱮ ᱥᱮᱱ ᱠᱟᱛᱮᱧ ᱢᱮᱛᱟ ᱠᱚ ᱠᱟᱱᱟ, ᱨᱤᱠᱩᱭᱮᱥᱴ ᱠᱚᱣᱟᱹᱧ ᱠᱤ ᱧᱮᱞ ᱯᱮ ᱤᱧᱟᱹᱜ ᱡᱚᱨᱰᱮᱱ ᱯᱟᱥᱯᱳᱨᱴ ᱨᱮ ᱤᱧᱟᱹᱜ ᱢᱟᱲᱟᱝ ᱦᱚᱸ ᱡᱚᱨᱰᱮᱱ ᱤᱧ ᱦᱮᱡ ᱞᱮᱱᱟ, ᱚᱱᱟᱨᱮ ᱥᱴᱟᱢᱯ ᱢᱮᱱᱟᱜᱼᱟ᱾ ᱟᱨ ᱡᱚᱨᱰᱮᱱ ᱦᱮᱡ ᱞᱮᱱᱟᱹᱧ, ᱫᱟᱬᱟ ᱤᱫᱤ ᱞᱮᱫᱟᱹᱧ᱾ ᱮᱱᱠᱷᱟᱱ ᱠᱩᱞᱤ ᱢᱤᱫᱴᱟᱝ ᱚᱯᱷᱤᱥᱟᱨ ᱠᱟᱹᱴᱤᱡ ᱤᱝᱞᱤᱥ ᱮ ᱵᱩᱡᱷᱟᱹᱣᱟ, ᱩᱱᱤ ᱠᱩᱞᱤ ᱠᱮᱫᱤᱧᱟ, "ᱪᱮᱫᱟᱜ ᱮᱢ ᱦᱮᱡ ᱞᱮᱱᱟ ᱟᱨ ᱪᱮᱫ ᱮᱢ ᱪᱮᱠᱟᱭᱮᱫᱼᱟ?" ᱟᱠᱚ ᱫᱚᱠᱚ ᱵᱷᱟᱹᱵᱤᱭᱟ ᱡᱮ ᱱᱩᱠᱩ ᱱᱚᱰᱮ ᱠᱚ ᱤᱧ ᱫᱚ ᱯᱟᱞᱮᱫ ᱠᱟᱹᱢᱤᱧ ᱦᱮᱡ ᱟᱠᱟᱱᱟ᱾ ᱟᱫᱚᱧ ᱢᱮᱛᱟᱭ ᱠᱟᱱᱟ, "ᱵᱟᱝᱟ, ᱱᱚᱝᱠᱟ ᱤᱭᱩᱴᱩᱵᱟᱨ ᱠᱟᱹᱱᱟᱹᱧ᱾" ᱮᱱᱠᱷᱟᱱ ᱢᱮᱛᱟᱫ ᱫᱤᱧᱟ, "ᱪᱮᱱᱮᱞ ᱛᱟᱢ ᱥᱳᱭ ᱢᱮ᱾" ᱛᱚ ᱪᱮᱱᱮᱞ ᱤᱧ ᱩᱫᱩᱜ ᱟᱫᱮᱭᱟ, 1.3 ᱢᱤᱞᱤᱭᱚᱱ ᱡᱟᱦᱟᱸ ᱩᱲᱤᱭᱟ ᱪᱮᱱᱮᱞ ᱢᱮᱱᱟᱜᱼᱟ᱾ ᱛᱟᱨᱯᱚᱨ ᱥᱚᱸᱜᱮ ᱛᱟᱠᱚ ᱵᱤᱦᱮᱵᱤᱭᱟᱨ ᱪᱮᱧᱡᱽ ᱮᱱᱟ, ᱡᱮ ᱱᱩᱭ ᱫᱚ ᱤᱭᱩᱴᱩᱵᱟᱨ ᱠᱟᱱᱟ, ᱧᱮᱞ ᱯᱮ ᱥᱟᱵᱥᱠᱨᱟᱭᱵᱟᱨ ᱛᱟᱭ ᱩᱱᱟᱹᱜ ᱢᱮᱱᱟᱜ ᱠᱚᱣᱟ, ᱚᱠᱚᱭ ᱟᱴᱠᱟᱣ ᱠᱟᱫᱮᱭᱟ? ᱥᱚᱸᱜᱮ ᱵᱷᱤᱡᱟ ᱵᱮᱱᱟᱣ ᱛᱮ ᱦᱟᱱᱟ ᱱᱟᱣᱟ 15 ᱴᱩ 20 ᱢᱤᱱᱤᱴᱥ ᱵᱷᱤᱛᱤᱨ ᱨᱮ ᱡᱚᱛᱚᱣᱟᱜ ᱯᱮᱯᱟᱨ ᱣᱟᱨᱠ ᱦᱩᱭᱮᱱᱟ᱾ 40 JD ᱤᱧ ᱮᱢ ᱠᱮᱜᱼᱟ᱾ 40 JD ᱢᱟᱱᱮ ᱡᱟᱦᱟᱸ ᱡᱚᱨᱰᱮᱱᱤᱭᱟᱱ ᱫᱤᱨᱦᱟᱢ ᱱᱚᱰᱮ ᱢᱮᱱᱟᱜᱼᱟ, ᱯᱟᱠᱷᱟᱯᱟᱠᱷᱤ 5-6 ᱦᱟᱡᱟᱨ ᱴᱟᱠᱟ ᱦᱩᱭᱩᱜᱼᱟ᱾ ᱚᱱᱟ ᱤᱫᱤ ᱠᱮᱜᱼᱟ ᱠᱚ ᱟᱨ ᱥᱚᱸᱜᱮ ᱟᱫᱷᱟ ᱜᱷᱚᱱᱴᱟ 40 ᱢᱤᱱᱤᱴ ᱵᱷᱤᱛᱤᱨ ᱨᱮ ᱵᱷᱤᱡᱟ ᱵᱮᱱᱟᱣ ᱠᱟᱛᱮ ᱠᱚ ᱟᱲᱟᱜ ᱠᱤᱫᱤᱧᱟ᱾ ᱥᱳ ᱟᱹᱰᱤᱜᱟᱱ ᱡᱟᱭᱜᱟ ᱨᱮ ᱯᱟᱥᱯᱳᱨᱴ, ᱡᱟᱦᱟᱸ ᱤᱱᱰᱤᱭᱟᱱ ᱯᱟᱥᱯᱳᱨᱴ ᱢᱮᱱᱟᱜᱼᱟ, ᱟᱵᱚᱣᱟᱜ ᱩᱱᱟᱹᱜ ᱥᱴᱨᱚᱝ ᱵᱟᱹᱱᱩᱜ ᱟᱹᱱᱤᱡ comparison to Europe or America. But ᱮᱱᱛᱮ ᱨᱮᱦᱚᱸ ᱤᱧᱟᱹᱜ ᱡᱟᱦᱟᱸ ᱪᱮᱱᱮᱞ ᱢᱮᱱᱟᱜᱼᱟ, ᱚᱱᱟ ᱤᱱᱟᱹᱜ ᱥᱴᱨᱚᱝ ᱢᱮᱱᱟᱜᱼᱟ ᱠᱤ ᱟᱯᱮ ᱠᱚᱣᱟᱜ ᱫᱩᱞᱟᱹᱲ ᱢᱮᱱᱟᱜᱼᱟ, ᱡᱟᱦᱟᱸ ᱠᱷᱟᱹᱛᱤᱨ ᱫᱚ ᱟᱹᱰᱤᱜᱟᱱ ᱡᱟᱭᱜᱟ ᱨᱮ ᱵᱟᱧᱪᱟᱣ ᱠᱟᱛᱮ ᱤᱧ ᱦᱮᱡ ᱟᱠᱟᱱᱟ᱾ ᱚᱱᱟᱜᱮ ᱟᱹᱰᱤ ᱟᱹᱰᱤ ᱥᱟᱨᱦᱟᱣ ᱤᱧ ᱩᱱᱟᱹᱜ ᱥᱟᱯᱳᱨᱴ ᱵᱟᱠᱷᱨᱟ ᱟᱨ ᱩᱱᱟᱹᱜ ᱫᱩᱞᱟᱹᱲ ᱵᱟᱠᱷᱨᱟ, ᱟᱨ ᱢᱟᱲᱟᱝ ᱥᱮᱫ ᱦᱚᱸ ᱥᱟᱯᱳᱨᱴ ᱤᱧ ᱯᱮ᱾ ᱪᱮᱱᱮᱞ ᱫᱚ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱯᱮ, ᱛᱟᱠᱤ ᱢᱟᱲᱟᱝ ᱥᱮᱫ ᱦᱚᱸ ᱡᱟᱦᱟᱱᱟᱜ ᱯᱨᱚᱵᱞᱮᱢ ᱦᱩᱭᱩᱜ ᱠᱷᱟᱱ ᱤᱧ ᱚᱸᱰᱮ ᱠᱷᱚᱱᱤᱧ ᱚᱰᱚᱠ ᱫᱟᱲᱮᱭᱟᱜ ᱢᱟ, ᱤᱧᱟᱹᱜ ᱥᱟᱵᱥᱠᱨᱟᱭᱵᱟᱨ ᱵᱮᱥ ᱫᱮᱠᱷᱟᱣ ᱠᱟᱛᱮ᱾ ᱟᱨ ᱪᱮᱫ ᱤᱧ ᱞᱟᱹᱭᱮᱫ ᱛᱟᱦᱮᱱ, ᱢᱟᱲᱟᱝ ᱥᱮᱫ ᱟᱵᱚ ᱥᱤᱨᱤᱭᱟ ᱵᱚᱱ ᱥᱮᱱᱚᱜ ᱠᱟᱱᱟ ᱟᱨ ᱠᱟᱹᱴᱤᱡ ᱦᱚᱲᱢᱚ ᱦᱚᱸ ᱠᱷᱟᱨᱟᱯ ᱟᱠᱟᱱᱟ᱾ ᱟᱵᱚ ᱜᱟᱯᱟ ᱱᱟᱦᱟᱜ ᱥᱤᱨᱤᱭᱟ ᱨᱮ ᱱᱟᱦᱟᱜ ᱵᱚᱱ ᱥᱮᱴᱮᱨᱚᱜᱼᱟ ᱯᱟᱞᱮᱫ, ᱦᱳᱯᱯᱷᱩᱞᱤ᱾ ᱱᱤᱛᱚᱜ ᱢᱟ ᱡᱚᱨᱰᱟᱱ ᱨᱤᱧ ᱥᱮᱴᱮᱨ ᱟᱠᱟᱱᱟ, ᱥᱤᱨᱤᱭᱟ ᱱᱚᱰᱮ ᱠᱷᱚᱱ ᱢᱟᱛᱨᱚ 200 ᱠᱤᱞᱳᱢᱤᱴᱟᱨ ᱥᱟᱺᱜᱤᱧ ᱨᱮ ᱢᱤᱱᱟᱹᱧᱟ᱾ ᱮᱱᱛᱮ ᱨᱮᱦᱚᱸ ᱵᱚᱛᱚᱨ ᱵᱩᱡᱷᱟᱹᱜ ᱠᱟᱱᱟ, ᱥᱮᱱ ᱫᱟᱲᱮᱭᱟᱜ ᱟᱹᱧ ᱪᱮ ᱵᱟᱝᱟ, ᱵᱚᱰᱟᱨ ᱨᱮᱠᱚ ᱟᱲᱟᱜ ᱤᱧᱟ ᱥᱮ ᱵᱟᱝᱟ, ᱪᱮᱫ ᱯᱨᱚᱵᱞᱮᱢ ᱦᱩᱭᱩᱜᱼᱟ ᱪᱮᱫ ᱵᱟᱝᱟ, ᱚᱸᱰᱮ ᱥᱮᱱ ᱯᱚᱨᱮ ᱟᱨᱦᱚᱸ ᱪᱮᱫ ᱯᱨᱚᱵᱞᱮᱢ ᱦᱩᱭᱩᱜᱼᱟ, ᱚᱱᱟ ᱥᱮᱱ ᱚᱸᱰᱮ ᱮᱱᱴᱨᱤ ᱠᱟᱛᱮ ᱥᱤᱨᱤᱭᱟ ᱠᱟᱱᱴᱨᱤ ᱵᱷᱤᱛᱤᱨ ᱨᱮ ᱡᱟᱦᱟᱱᱟᱜ ᱯᱨᱚᱵᱞᱮᱢ ᱟᱞᱚ ᱦᱩᱭᱩᱜ ᱢᱟ, ᱢᱟᱱᱮ ᱟᱹᱰᱤᱜᱟᱱ ᱴᱮᱱᱥᱮᱱ ᱢᱮᱱᱟᱜᱼᱟ᱾ ᱛᱚ ᱧᱮᱞ ᱯᱮ ᱱᱟᱦᱟᱜ ᱱᱮᱠᱥᱴ ᱵᱷᱤᱰᱤᱭᱳ ᱪᱮᱫ ᱦᱩᱭᱩᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱤᱰᱤᱭᱳ ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱵᱟᱭ ᱵᱟᱭ, ᱡᱚᱦᱟᱨ᱾